ᱱᱟᱦᱟᱜ ᱢᱟᱲᱟᱝ ᱛᱮᱦᱚᱸᱧ ᱞᱟᱹᱭ ᱟᱠᱟᱫᱼᱟ ᱡᱮ JMM support ᱦᱚᱸ ᱵᱟᱹᱧ ᱞᱟᱹᱭᱟ ᱟᱨ BJP support ᱦᱚᱸ ᱵᱟᱹᱧ ᱞᱟᱹᱭᱟ ᱟᱨ ᱱᱚᱣᱟ ᱠᱚᱝᱜᱨᱮᱥ ᱥᱟᱯᱳᱨᱴ ᱦᱚᱸ ᱵᱟᱹᱧ ᱞᱟᱹᱭᱟ᱾ ᱨᱩᱯᱪᱟᱸᱫᱽ ᱫᱟ, ᱚᱠᱟ ᱱᱚᱣᱟ ᱜᱷᱟᱴᱱᱟ ᱦᱩᱭᱮᱱ, ᱚᱱᱟ ᱜᱷᱚᱴᱱᱟ ᱨᱮᱱ ᱡᱤᱢᱮᱫᱟᱨ ᱫᱚ ᱚᱠᱚᱭ ᱠᱟᱱᱟ ᱠᱚ? ᱱᱚᱣᱟ ᱨᱮ ᱡᱤᱢᱮᱫᱟᱨᱤ ᱦᱚᱞᱟᱱᱟᱜ ᱜᱷᱟᱴᱱᱟ ᱨᱮ ᱡᱚᱛᱚ ᱠᱚ ᱡᱚᱦᱟᱨ᱾ ᱤᱧ ᱥᱤᱫᱚ ᱠᱟᱹᱱᱦᱩ ᱵᱚᱝᱥᱚᱡᱽ ᱛᱩᱨᱩᱭᱟᱜ ᱯᱤᱲᱦᱤ ᱨᱮᱱ, ᱤᱧᱟᱹᱜ ᱧᱩᱛᱩᱢ ᱨᱩᱯᱪᱟᱸᱫᱽ ᱢᱩᱨᱢᱩ᱾ ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱡᱟᱦᱟᱱᱟᱜ ᱦᱚᱞᱟ ᱵᱷᱤᱰᱤᱭᱳ ᱵᱚᱱ ᱟᱯᱞᱳᱰ ᱞᱮᱫ, ᱚᱱᱟ ᱵᱷᱤᱰᱤᱭᱳ ᱨᱮ ᱠᱩᱠᱞᱤ ᱵᱚᱱ ᱫᱚᱦᱚ ᱞᱮᱫᱟ ᱡᱮ ᱡᱟᱦᱟᱸ ᱵᱷᱚᱜᱽᱱᱟᱰᱤᱦᱤ ᱨᱮ ᱡᱟᱦᱟᱸ ᱢᱤᱫᱴᱟᱝ ᱯᱩᱞᱤᱥ ᱫᱣᱟᱨᱟ ᱟᱵᱚ ᱥᱟᱱᱛᱟᱲ ᱦᱚᱯᱚᱱ ᱪᱮᱛᱟᱱ ᱨᱮ, ᱟᱵᱚ ᱠᱷᱮᱨᱣᱟᱲ ᱦᱚᱯᱚᱱ ᱪᱮᱛᱟᱱ ᱨᱮ ᱞᱟᱴᱷᱤ ᱪᱟᱨᱡᱽ ᱦᱩᱭ ᱟᱠᱟᱱᱟ, ᱠᱷᱮᱨᱣᱟᱲ ᱦᱚᱯᱚᱱᱟᱜ ᱢᱟᱭᱟᱢ ᱞᱤᱸᱡᱤ ᱟᱠᱟᱱᱟ, ᱚᱠᱚᱭᱟᱜ ᱵᱷᱩᱞ ᱠᱷᱟᱹᱛᱤᱨ ᱱᱚᱝᱠᱟ ᱦᱩᱭ ᱟᱠᱟᱱᱟ, ᱱᱚᱣᱟ ᱠᱩᱠᱞᱤ ᱵᱚᱱ ᱫᱚᱦᱚ ᱞᱮᱫᱼᱟ᱾ ᱛᱚ ᱯᱨᱚᱛᱷᱚᱢ ᱨᱮ ᱱᱚᱣᱟ ᱱᱟᱦᱟᱜ ᱤᱧ ᱢᱮᱱ ᱜᱮᱭᱟ, ᱡᱟᱦᱟᱸ ᱯᱩᱞᱤᱥ ᱟᱵᱚ ᱠᱷᱮᱨᱣᱟᱲ ᱦᱚᱯᱚᱱ ᱪᱮᱛᱟᱱ ᱨᱮ ᱛᱤ ᱠᱚ ᱨᱟᱠᱟᱵ ᱟᱠᱟᱫ, ᱢᱟᱱᱮ ᱚᱱᱟ ᱫᱚ ᱯᱩᱞᱤᱥ ᱯᱨᱚᱥᱟᱥᱚᱱ ᱵᱷᱩᱞ ᱠᱚ ᱠᱟᱹᱢᱤ ᱟᱠᱟᱫ ᱜᱮᱭᱟ, ᱚᱱᱟ ᱫᱚᱧ ᱱᱤᱸᱫᱟᱹᱦᱟᱜ ᱠᱟᱱ ᱜᱮᱭᱟ ᱱᱤᱛᱚᱜ ᱦᱚᱸ, ᱟᱨ ᱛᱟᱭᱚᱢ ᱫᱟᱨᱟᱢ ᱛᱮᱦᱚᱸᱧ ᱱᱤᱸᱫᱟᱹᱦᱟᱜ ᱜᱮᱭᱟ᱾ ᱛᱚ ᱚᱱᱟ ᱵᱷᱤᱰᱤᱭᱳ ᱨᱮ ᱱᱟᱦᱟᱜ ᱛᱚ ᱪᱤᱠᱟᱹᱛᱮ ᱦᱩᱭ ᱟᱠᱟᱱᱟ, ᱱᱚᱣᱟ ᱠᱩᱠᱞᱤ ᱵᱚᱱ ᱫᱚᱦᱚ ᱞᱮᱫᱼᱟ᱾ ᱟᱹᱰᱤ ᱦᱚᱲ ᱟᱹᱰᱤ ᱨᱚᱠᱚᱢ ᱠᱚᱢᱮᱱᱴ ᱯᱮ ᱮᱢ ᱟᱠᱟᱫ ᱛᱟᱵᱚᱣᱟ᱾ ᱢᱮᱠᱥᱤᱢᱟᱢ ᱦᱚᱲ ᱫᱚ ᱱᱟᱦᱟᱜ ᱢᱚᱱᱰᱚᱞ ᱢᱩᱨᱢᱩ ᱥᱮᱱ ᱜᱮ ᱱᱟᱦᱟᱜ ᱯᱮ ᱩᱫᱩᱜ ᱟᱠᱟᱫ ᱛᱟᱵᱚᱣᱟ, ᱦᱮᱸ ᱪᱮ? ᱟᱨ ᱤᱧ ᱛᱟᱵᱚᱱ ᱱᱟᱦᱟᱜ ᱚᱱᱟ ᱵᱷᱤᱰᱤᱭᱳ ᱨᱮᱦᱚᱸᱧ ᱞᱟᱹᱭ ᱞᱮᱫ ᱜᱮᱭᱟ ᱡᱮ ᱤᱧ ᱫᱚ ᱱᱟᱦᱟᱜ ᱚᱠᱚᱭ ᱦᱚᱸ ᱵᱟᱹᱧ ᱫᱚᱥᱮᱫ ᱯᱮᱭᱟ, ᱟᱨ ᱱᱤᱛᱚᱜ ᱦᱚᱸ ᱵᱟᱹᱧ ᱫᱚᱥᱮᱫ ᱯᱮᱭᱟ, ᱟᱨ ᱜᱟᱯᱟ ᱦᱚᱸ ᱱᱟᱦᱟᱜ ᱵᱟᱹᱧ ᱫᱚᱥ ᱯᱮ ᱜᱮᱭᱟ᱾ ᱢᱟᱱᱮ ᱱᱟᱦᱟᱜ ᱱᱤᱛᱚᱜ ᱫᱚ ᱟᱯᱮ ᱡᱟᱦᱟᱸ ᱯᱮ ᱢᱮᱱᱟ, ᱚᱱᱟ ᱜᱮ ᱫᱤᱥᱚᱢ ᱦᱚᱲ ᱴᱷᱮᱱᱤᱧ ᱥᱚᱫᱚᱨᱟ᱾ ᱛᱚ ᱢᱟᱲᱟᱝ ᱛᱮᱵᱚᱱ ᱧᱮᱞ ᱞᱮᱜᱮ, ᱢᱟᱱᱮ ᱱᱟᱦᱟᱜ ᱱᱚᱣᱟ ᱵᱷᱤᱰᱤᱭᱳ ᱨᱮ ᱚᱠᱚᱭ ᱠᱚ ᱪᱮᱫ ᱠᱚ ᱛᱮᱞᱟ ᱯᱮ ᱮᱢ ᱟᱠᱟᱫ, ᱢᱟᱱᱮ ᱪᱮᱫ ᱠᱚᱢᱮᱱᱴ ᱯᱮ ᱮᱢ ᱟᱠᱟᱫ ᱛᱟᱵᱚ, ᱟᱯᱮᱭᱟᱜ ᱠᱚᱢᱮᱱᱴ ᱢᱟᱲᱟᱝ ᱵᱚᱱ ᱧᱮᱞ ᱞᱮᱜᱮ᱾ ᱡᱟᱦᱟᱸ ᱱᱮᱜᱮᱴᱤᱵᱷ ᱯᱮ ᱠᱚᱢᱮᱱᱴ ᱟᱠᱟᱫ ᱟᱨ ᱡᱟᱦᱟᱸ ᱯᱚᱡᱤᱴᱤᱵᱷ ᱯᱮ ᱠᱚᱢᱮᱱᱴ ᱟᱠᱟᱫ, ᱡᱚᱛᱚ ᱜᱮ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱛᱚᱵᱮ ᱫᱮᱞᱟ ᱵᱟᱝ ᱰᱮᱨᱤ ᱠᱟᱛᱮ ᱚᱱᱟ ᱠᱚᱢᱮᱱᱴ ᱵᱚᱱ ᱧᱮᱞ ᱞᱮᱜᱮ᱾ ᱱᱚᱰᱮ ᱫᱚ ᱱᱟᱦᱟᱜ ᱟᱹᱰᱤ ᱜᱟᱱ ᱯᱚᱡᱤᱴᱤᱵᱷ ᱠᱚᱢᱮᱱᱴ ᱜᱮ ᱱᱟᱦᱟᱜ ᱢᱮᱱᱟᱜᱼᱟ ᱢᱮᱠᱥᱤᱢᱟᱢ ᱫᱚ, ᱟᱨ ᱚᱱᱟ ᱥᱟᱶᱛᱮ ᱱᱟᱦᱟᱜ ᱱᱮᱜᱮᱴᱤᱵᱷ ᱠᱚᱢᱮᱱᱴ ᱠᱚᱦᱚᱸ ᱦᱮᱡ ᱟᱠᱟᱱᱟ᱾ ᱡᱟᱦᱟᱸᱭ ᱜᱮ ᱱᱟᱦᱟᱜ ᱯᱚᱡᱤᱴᱤᱵᱷ ᱵᱚᱱ ᱠᱚᱢᱮᱱᱴ ᱟᱠᱟᱫᱼᱟ ᱟᱨ ᱡᱟᱦᱟᱸᱭ ᱜᱮ ᱱᱟᱦᱟᱜ ᱱᱮᱜᱮᱴᱤᱵᱷ ᱵᱚᱱ ᱠᱚᱢᱮᱱᱴ ᱟᱠᱟᱫᱼᱟ, ᱛᱚ ᱫᱮᱞᱟ ᱵᱚᱱ ᱟᱸᱡᱚᱢ ᱞᱮᱜᱮ, ᱟᱸᱡᱚᱢ ᱯᱚᱨᱮ ᱵᱚᱱ ᱥᱟᱞᱟ ᱜᱚᱴᱟᱭᱟ, ᱨᱚᱯᱚᱲᱟᱵᱚᱱ ᱚᱱᱟ ᱵᱟᱨᱮᱛᱮ᱾ ᱛᱚ ᱡᱷᱚᱛᱚ ᱦᱚᱲᱟᱜ ᱠᱚᱢᱮᱱᱴ ᱫᱚ ᱱᱟᱦᱟᱜ ᱵᱟᱹᱧ ᱟᱹᱜᱩ ᱟᱠᱟᱫ ᱛᱟᱵᱚᱣᱟ, ᱦᱮᱸ ᱪᱮ? ᱛᱚ ᱢᱚᱱᱮ ᱟᱞᱚᱯᱮ ᱟᱹᱲᱤᱥ ᱛᱟᱵᱚᱣᱟ, ᱠᱤᱪᱷᱩ ᱜᱟᱱ ᱠᱚᱢᱮᱱᱴ ᱟᱹᱜᱩ ᱦᱩᱭ ᱟᱠᱟᱱᱟ᱾ ᱛᱚ ᱯᱨᱚᱛᱷᱚᱢ ᱨᱮ ᱱᱟᱦᱟᱜ ᱵᱚᱱ ᱟᱹᱜᱩᱭᱮᱫ ᱛᱟᱭᱟ ᱱᱩᱭ ᱯᱟᱭᱞᱚᱴ ᱜᱚᱢᱠᱮ ᱛᱟᱵᱚᱱ᱾ ᱯᱟᱭᱞᱚᱴ ᱜᱚᱢᱠᱮ ᱛᱟᱵᱚᱱ ᱚᱞ ᱟᱠᱟᱫᱼᱟᱭ, "ᱟᱢ ᱞᱮᱠᱟᱱ ᱠᱚᱞᱡᱟ ᱦᱚᱲ ᱦᱩᱭᱩᱜ ᱫᱚᱨᱠᱟᱨ᱾" ᱢᱟᱱᱮ ᱱᱟᱦᱟᱜ ᱤᱧ ᱚᱱᱟ ᱵᱷᱤᱰᱤᱭᱳ ᱨᱮ ᱠᱩᱠᱞᱤᱧ ᱫᱚᱦᱚ ᱞᱮᱫᱼᱟ ᱡᱮ ᱟᱵᱚ ᱪᱮᱫ ᱞᱮᱠᱟ ᱨᱮᱵᱚᱱ ᱡᱩᱢᱤᱫᱚᱜᱼᱟ᱾ ᱟᱫᱚ ᱚᱱᱟ ᱵᱷᱤᱰᱤᱭᱳ ᱨᱮ ᱱᱟᱦᱟᱜ ᱮ ᱠᱚᱢᱮᱱᱴ ᱟᱠᱟᱫ ᱛᱟᱵᱚᱣᱟ, ᱟᱢ ᱞᱮᱠᱟᱱ ᱠᱚᱞᱡᱟ ᱦᱚᱲ ᱦᱩᱭᱩᱜ ᱫᱚᱨᱠᱟᱨ᱾ ᱯᱟᱭᱞᱚᱴ ᱜᱚᱢᱠᱮ ᱛᱟᱵᱚᱱ, ᱟᱹᱰᱤ ᱟᱹᱰᱤ ᱥᱟᱨᱦᱟᱣ᱾ ᱛᱟᱨᱯᱚᱨᱮ ᱠᱚᱢᱮᱱᱴ ᱠᱟᱜ ᱛᱟᱵᱚᱣᱟᱭ ᱞᱚᱠᱠᱷᱚᱱ ᱦᱮᱢᱵᱨᱚᱢ᱾ ᱞᱚᱠᱠᱷᱚᱱ ᱦᱮᱢᱵᱨᱚᱢᱮ ᱠᱚᱢᱮᱱᱴ ᱠᱟᱜ ᱛᱟᱵᱚᱣᱟ, ᱥᱤᱫᱩ ᱠᱟᱹᱱᱦᱩ ᱛᱤᱠᱤᱱ ᱫᱚ ᱟᱜᱼᱥᱟᱨ ᱛᱮ ᱱᱚᱣᱟ ᱫᱤᱥᱚᱢ ᱫᱚᱠᱤᱱ ᱨᱚᱯᱷᱟ ᱫᱚᱦᱚ ᱞᱮᱜᱼᱟ᱾ ᱟᱜᱼᱥᱟᱨ ᱫᱚ ᱚᱠᱚᱭᱟᱜ? JMMᱟᱜ ᱠᱟᱱᱟ᱾ BJP ᱡᱚᱠᱷᱚᱱ ᱨᱟᱡᱽ ᱠᱮᱫᱟᱭ, ᱯᱚᱭᱥᱟ ᱵᱚᱫᱚᱞ, ᱠᱳᱨᱳᱱᱟ, ᱥᱠᱩᱞ ᱵᱚᱱᱫ, ᱦᱟᱹᱛᱤ, ᱴᱨᱮᱱ ᱮᱠᱥᱤᱰᱮᱱᱴ, ᱢᱚᱱᱛᱨᱤ ᱡᱮᱞ, ᱪᱮᱴᱨᱟ, GST, petrol, diesel, ᱵᱤᱧ ᱫᱚᱠᱚ ᱜᱩᱡᱩᱜ ᱢᱟ, ᱦᱟᱯᱟ ᱟᱞᱚ ᱨᱟᱹᱯᱩᱫᱚᱜ ᱢᱟ, ᱪᱩᱜᱽᱞᱤ ᱵᱟᱹᱡᱤ, ᱱᱚᱣᱟ ᱠᱚ BJP ᱥᱚᱨᱠᱟᱨᱮ ᱠᱟᱹᱢᱤ ᱠᱟᱱᱟ᱾ ᱛᱚ ᱞᱚᱠᱠᱷᱚᱱ ᱦᱮᱢᱵᱨᱚᱢ ᱜᱚᱢᱠᱮ, ᱟᱹᱵᱤᱱ ᱟᱹᱰᱤ ᱟᱹᱰᱤ ᱥᱟᱨᱦᱟᱣ, ᱡᱟᱦᱟᱸ ᱱᱟᱦᱟᱜ ᱠᱚᱢᱮᱱᱴ ᱵᱤᱱ ᱮᱢ ᱟᱠᱟᱫ ᱛᱟᱵᱚᱣᱟ᱾ ᱚᱱᱟ ᱟᱹᱵᱤᱱᱟᱜ ᱠᱚᱢᱮᱱᱴ ᱧᱮᱞ ᱛᱮᱜᱮ ᱱᱟᱦᱟᱜ ᱟᱨ ᱢᱤᱫ ᱦᱚᱲᱮ ᱨᱤᱯᱞᱟᱭ ᱟᱠᱟᱫ ᱛᱟᱵᱚᱣᱟ᱾ ᱱᱩᱭ ᱫᱚ ᱱᱟᱦᱟᱜ ᱦᱩᱭᱩᱜ ᱠᱟᱱᱟ ᱢᱟᱭᱠᱮᱞ ᱵᱮᱥᱨᱟ᱾ ᱢᱟᱭᱠᱮᱞ ᱵᱮᱥᱨᱟ ᱱᱟᱦᱟᱜ ᱮ ᱨᱤᱯᱞᱟᱭ ᱟᱠᱟᱫ ᱵᱤᱱᱟ, ᱟᱹᱵᱤᱱ ᱟᱹᱰᱤ ᱱᱟᱯᱟᱭᱮᱢ ᱠᱚᱢᱮᱱᱴ ᱠᱮᱫᱟ ᱵᱚᱭᱦᱟ᱾ ᱛᱚ ᱢᱟᱭᱠᱮᱞ ᱵᱮᱥᱨᱟ ᱦᱚᱸ ᱟᱹᱰᱤ ᱟᱹᱰᱤ ᱥᱟᱨᱦᱟᱣ᱾ ᱛᱟᱨᱯᱚᱨᱮ ᱱᱤᱛᱚᱜ ᱵᱚᱱ ᱧᱮᱞ ᱛᱟᱭᱟ ᱦᱤᱱᱫᱩ ᱢᱟᱨᱰᱤ᱾ ᱦᱤᱱᱫᱩ ᱢᱟᱨᱰᱤ ᱵᱚᱭᱦᱟ ᱛᱟᱵᱚᱱᱮ ᱠᱚᱢᱮᱱᱴ ᱟᱠᱟᱫᱼᱟ, ᱢᱩᱲᱩᱫ ᱠᱟᱛᱷᱟ ᱫᱚ ᱦᱩᱭᱩᱜ ᱠᱟᱱᱟ ᱢᱚᱱᱰᱚᱞ ᱢᱩᱨᱢᱩ ᱫᱚᱭ ᱟᱹᱠᱷᱨᱤᱧ ᱮᱱᱟ ᱟᱨᱟᱜ ᱡᱷᱟᱱᱰᱟ ᱠᱚᱴᱷᱮᱱ᱾ ᱥᱤᱫᱩ ᱠᱟᱹᱱᱦᱩ ᱨᱤᱱ ᱜᱟᱸᱰᱟ ᱦᱩᱭ ᱠᱟᱛᱮ ᱟᱹᱠᱷᱨᱤᱧ ᱟᱠᱟᱱᱟᱭ, ᱚᱱᱟᱛᱮ ᱱᱚᱣᱟ ᱫᱚ ᱦᱩᱭᱩᱜ ᱠᱟᱱᱟ᱾ ᱛᱚ ᱟᱹᱰᱤ ᱟᱹᱰᱤ ᱥᱟᱨᱦᱟᱣ ᱜᱚᱢᱠᱮ ᱦᱤᱱᱫᱩ ᱢᱟᱨᱰᱤ ᱛᱟᱹᱠᱤᱱ᱾ ᱛᱟᱨᱯᱚᱨᱮ ᱱᱚᱝᱠᱟ ᱜᱮ ᱱᱟᱦᱟᱜ ᱟᱹᱰᱤ ᱜᱟᱱ ᱯᱚᱡᱤᱴᱤᱵᱷ ᱠᱚᱢᱮᱱᱴ ᱢᱮᱱᱟᱜᱼᱟ, ᱟᱨ ᱡᱷᱚᱛᱚ ᱜᱮ ᱱᱟᱦᱟᱜ, ᱡᱷᱚᱛᱚ ᱦᱚᱲᱟᱜ ᱠᱟᱹᱴᱩᱵ ᱜᱮ ᱢᱚᱱᱰᱚᱞ ᱢᱩᱨᱢᱩ ᱥᱮᱱ ᱜᱮᱠᱚ ᱩᱫᱩᱜ ᱮᱫᱟ, ᱦᱮᱸ ᱪᱮ? ᱚᱱᱟ ᱵᱷᱤᱰᱤᱭᱳ ᱨᱮ ᱠᱩᱠᱞᱤ ᱵᱚᱱ ᱫᱚᱦᱚ ᱞᱮᱫᱼᱟ ᱛᱚ, ᱡᱮ ᱱᱚᱰᱮᱱᱤᱡ ᱟᱥᱚᱞ ᱫᱩᱥᱤᱫᱟᱨ ᱫᱚ ᱚᱠᱚᱭ ᱠᱟᱱᱟᱭ? ᱛᱚ ᱚᱱᱟ ᱢᱩᱫᱽᱨᱮ ᱛᱟᱵᱚᱱ ᱢᱤᱴᱷᱩᱱ ᱦᱮᱢᱵᱨᱚᱢ, ᱢᱤᱴᱷᱩᱱ ᱦᱮᱢᱵᱨᱚᱢ ᱜᱚᱢᱠᱮ ᱛᱟᱵᱚᱱ ᱱᱩᱭ ᱱᱟᱦᱟᱜ ᱱᱮᱜᱮᱴᱤᱵᱷ ᱮ ᱠᱚᱢᱮᱱᱴ ᱟᱠᱟᱫ ᱛᱟᱵᱚᱣᱟ᱾ ᱛᱚ ᱪᱮᱫ ᱮ ᱠᱚᱢᱮᱱᱴ ᱟᱠᱟᱫᱼᱟ? ᱤᱧ ᱫᱚ ᱱᱟᱦᱟᱜ ᱵᱷᱤᱰᱤᱭᱳ ᱨᱤᱧ ᱞᱟᱹᱭ ᱞᱮᱫᱼᱟ ᱡᱮ ᱪᱮᱫ ᱞᱮᱠᱟ ᱨᱮᱵᱚᱱ ᱡᱩᱢᱤᱫᱚᱜᱼᱟ, ᱫᱮᱞᱟ ᱵᱚᱱ ᱡᱩᱢᱤᱫᱚᱜᱼᱟ, ᱦᱮᱸ ᱪᱮ? ᱛᱚ ᱱᱩᱭ ᱱᱟᱦᱟᱜ ᱚᱱᱟ ᱨᱮ ᱱᱟᱦᱟᱜ ᱪᱮᱫ ᱪᱚ ᱵᱟᱭ ᱠᱩᱥᱤ ᱟᱠᱟᱫ ᱛᱮ ᱱᱟᱦᱟᱜ ᱟᱫᱚ ᱱᱚᱝᱠᱟᱭ ᱠᱚᱢᱮᱱᱴ ᱟᱠᱟᱫᱼᱟ, ᱨᱚᱵᱤ ᱢᱟᱱᱰᱤ ᱟᱢ ᱞᱮᱠᱟᱱ ᱠᱚᱲᱟ ᱠᱚ ᱛᱟᱦᱮᱱ ᱠᱷᱟᱱ ᱡᱩᱢᱤᱫ ᱵᱟᱝ ᱦᱩᱭᱩᱜᱼᱟ᱾ ᱛᱚ ᱚᱱᱟᱨᱮ ᱤᱧ ᱨᱤᱯᱞᱟᱭ ᱤᱧ ᱮᱢᱟᱫᱮᱭᱟ, ᱪᱮᱫ ᱵᱷᱩᱞ ᱦᱩᱭᱱᱟ ᱵᱚᱭᱦᱟ, ᱪᱮᱫ ᱵᱷᱩᱞ ᱦᱩᱭᱱᱟ ᱵᱚᱭᱦᱟ? ᱢᱟᱱᱮ ᱠᱩᱞᱤ ᱠᱮᱫᱮᱭᱟᱹᱧ, ᱪᱮᱫ ᱵᱷᱩᱞ ᱦᱩᱭᱱᱟ ᱵᱚᱭᱦᱟ? ᱱᱤᱛᱚᱜ ᱫᱷᱟᱹᱵᱤᱡ ᱱᱚᱜᱼᱚᱭ 5 ᱜᱷᱚᱱᱴᱟ ᱜᱟᱱ ᱦᱩᱭᱱᱟ, ᱪᱮᱫ ᱦᱚᱸ ᱨᱤᱯᱞᱟᱭ ᱵᱟᱭ ᱮᱢ ᱞᱮᱜᱼᱟ᱾ ᱛᱚ ᱟᱡᱟᱜ ᱨᱤᱯᱞᱟᱭ ᱛᱟᱺᱜᱤ ᱨᱤᱧ ᱛᱟᱦᱮᱸ ᱠᱟᱱ ᱜᱮᱭᱟ ᱡᱮ ᱪᱮᱫ ᱤᱧ ᱵᱷᱩᱞ ᱟᱠᱟᱫᱼᱟ᱾ ᱡᱩᱫᱤ ᱵᱟᱭ ᱪᱟᱱᱥ ᱤᱧ ᱵᱷᱩᱞ ᱟᱠᱟᱫ ᱠᱷᱟᱱ ᱫᱚ ᱚᱱᱟ ᱨᱮᱱᱟᱜ ᱥᱩᱫᱷᱟᱹᱨ ᱨᱮᱱᱟᱜ ᱤᱧ ᱪᱮᱥᱴᱟᱭᱟ᱾ ᱟᱨ ᱤᱧ ᱫᱚ ᱧᱮᱞ ᱯᱮ ᱛᱟᱵᱚᱱ, ᱤᱧ ᱫᱚ ᱵᱷᱤᱰᱤᱭᱳᱧ ᱵᱮᱱᱟᱣᱮᱫᱼᱟ ᱟᱵᱚ ᱥᱟᱱᱛᱟᱲ ᱠᱚ ᱡᱩᱢᱤᱫᱚᱜ ᱵᱟᱠᱷᱨᱟ, ᱡᱩᱢᱤᱫᱚᱜ ᱞᱟᱹᱜᱤᱫ, ᱟᱵᱚ ᱥᱟᱱᱛᱟᱲ ᱠᱚ ᱵᱷᱮᱯᱮᱜᱮᱫᱚᱜ ᱞᱟᱹᱜᱤᱫ ᱫᱚ ᱵᱟᱝᱟ᱾ ᱡᱩᱫᱤ ᱡᱟᱦᱟᱸ ᱨᱮ ᱨᱚᱲ ᱵᱟᱹᱧ ᱜᱟᱱᱮᱜᱼᱟ, ᱛᱚ ᱚᱱᱟ ᱯᱩᱥᱴᱟᱹ ᱯᱩᱥᱴᱤ ᱞᱟᱹᱭᱟᱹᱧ ᱯᱮ, ᱤᱱᱟᱹᱠᱷᱟᱱ ᱫᱚ ᱡᱟᱦᱟᱸ ᱜᱮ ᱫᱩᱱᱤᱭᱟᱹ ᱨᱮ ᱦᱩᱭᱩᱜ, ᱥᱟᱱᱛᱟᱲ ᱪᱮᱛᱟᱱ ᱨᱮ ᱪᱮᱫ ᱦᱚᱸ ᱵᱟᱹᱧ ᱞᱟᱹᱭᱟ᱾ ᱛᱚ ᱱᱩᱭ ᱱᱤᱛᱚᱜ ᱫᱷᱟᱹᱵᱤᱡ ᱨᱤᱯᱞᱟᱭ ᱵᱟᱭ ᱮᱢ ᱟᱠᱟᱫᱼᱟ᱾ ᱱᱩᱭ ᱫᱚ ᱠᱷᱟᱹᱞᱤ ᱞᱟᱹᱭ ᱠᱟᱜᱼᱟᱭ, "ᱨᱚᱵᱤ ᱢᱟᱱᱰᱤ, ᱟᱢ ᱞᱮᱠᱟᱱ ᱠᱚᱲᱟ ᱠᱚ ᱛᱟᱦᱮᱱ ᱠᱷᱟᱱ ᱡᱩᱢᱤᱫ ᱵᱟᱝ ᱦᱩᱭᱩᱜᱼᱟ᱾" ᱛᱚ ᱨᱤᱯᱞᱟᱭ ᱪᱮᱫ ᱠᱷᱟᱹᱛᱤᱨ ᱵᱟᱭ ᱮᱢᱮᱜᱼᱟ? ᱡᱮ ᱤᱧ ᱠᱩᱞᱤᱭᱮ ᱠᱟᱹᱱᱟᱹᱧ ᱪᱮᱫ ᱵᱷᱩᱞ ᱦᱩᱭ ᱟᱠᱟᱱᱟ ᱟᱨ ᱤᱧ ᱫᱚ ᱪᱮᱫ ᱱᱟᱦᱟᱜ ᱤᱧ ᱵᱷᱩᱞ ᱟᱠᱟᱫ ᱛᱮ ᱚᱠᱚᱭᱤᱧ ᱵᱤᱵᱟᱹᱫ ᱟᱠᱟᱫ ᱠᱚᱛᱮ ᱱᱟᱦᱟᱜ, ᱛᱚ ᱱᱤᱛᱚᱜ ᱫᱷᱟᱹᱵᱤᱡ ᱵᱟᱭ ᱨᱤᱯᱞᱟᱭ ᱟᱠᱟᱫᱼᱟ᱾ ᱛᱟᱨᱯᱚᱨᱮ ᱟᱨ ᱢᱤᱫᱴᱟᱝ ᱵᱚᱭᱦᱟ ᱛᱟᱵᱚᱱᱮ ᱠᱚᱢᱮᱱᱴ ᱟᱠᱟᱫᱼᱟ, ᱱᱩᱭ ᱫᱚ ᱱᱟᱦᱟᱜ ᱦᱩᱭᱩᱜ ᱠᱟᱱᱟᱭ, ᱧᱩᱛᱩᱢ ᱫᱚ ᱱᱟᱦᱟᱜ ᱱᱚᱰᱮ ᱧᱮᱞᱚᱜ ᱠᱟᱱ ᱛᱟᱭᱟ ᱴᱩᱰᱩ ᱴᱮᱵᱮ ᱴᱮᱵᱮ᱾ ᱴᱩᱰᱩ ᱴᱮᱵᱮ ᱴᱮᱵᱮ ᱵᱚᱭᱦᱟ ᱠᱚᱢᱮᱱᱴ ᱟᱠᱟᱫᱼᱟ, "ᱦᱮᱢᱚᱱᱛᱚ ᱥᱚᱨᱮᱱ ᱫᱚ ᱯᱮᱥᱟ ᱠᱟᱹᱱᱩᱱ ᱪᱮᱫᱟᱜ ᱵᱟᱭ ᱞᱟᱹᱜᱩᱭᱮᱫᱟ? ᱥᱛᱷᱟᱱᱤᱭᱚ ᱱᱤᱛᱤ ᱪᱮᱫᱟᱜ ᱵᱟᱭ ᱵᱮᱱᱟᱣ ᱫᱟᱲᱮᱭᱟᱜ ᱠᱟᱱᱟ?" ᱱᱚᱰᱮ ᱱᱟᱜ ᱠᱚᱢᱮᱱᱴ ᱟᱠᱟᱫᱼᱟ, "ᱦᱮᱢᱚᱱᱛᱚ ᱥᱚᱨᱮᱱ ᱫᱚ ᱯᱮᱥᱟ ᱠᱟᱹᱱᱩᱱ ᱪᱮᱫᱟᱜ ᱵᱟᱭ ᱞᱟᱹᱜᱩᱭᱮᱫᱟ? ᱥᱛᱷᱟᱱᱤᱭᱚ ᱱᱤᱛᱤ ᱪᱮᱫᱟᱜ ᱵᱟᱭ ᱵᱮᱱᱟᱣ ᱫᱟᱲᱮᱭᱟᱜ ᱠᱟᱱᱟ?" ᱛᱚ ᱟᱹᱰᱤ ᱱᱟᱯᱟᱭ ᱵᱤᱱ ᱠᱚᱢᱮᱱᱴ ᱟᱠᱟᱫᱼᱟ, ᱴᱩᱰᱩ ᱴᱮᱵᱮ ᱴᱮᱵᱮ ᱜᱚᱢᱠᱮ ᱛᱟᱵᱚᱱ, ᱵᱚᱭᱦᱟ ᱛᱟᱵᱚᱱ, ᱦᱮᱸ ᱪᱮ? ᱛᱚ ᱚᱱᱟ ᱫᱚ ᱟᱵᱚ ᱥᱟᱱᱛᱟᱲ ᱡᱷᱚᱛᱚ ᱡᱩᱢᱤᱫ ᱠᱟᱛᱮ ᱟᱡ ᱴᱷᱮᱱ ᱵᱚᱱ ᱟᱱᱫᱳᱞᱚᱱᱟ, ᱟᱵᱚ ᱨᱮᱞᱤᱭᱟᱵᱚᱱ, ᱚᱱᱟ ᱪᱮᱫᱟᱜ ᱵᱟᱝ ᱦᱩᱭᱩᱜ ᱠᱟᱱᱟ ᱚᱱᱟ ᱵᱚᱱ ᱨᱮᱞᱤᱭᱟ, ᱟᱵᱚ ᱡᱩᱢᱤᱫ ᱠᱟᱛᱮ ᱵᱚᱱ ᱥᱚᱨᱠᱟᱨ ᱵᱚᱱ ᱢᱮᱛᱟᱭᱟ᱾ ᱪᱮᱫᱟᱜ ᱵᱟᱭ ᱟᱸᱡᱚᱢᱟ? ᱪᱮᱫᱟᱜ ᱵᱟᱭ ᱟᱸᱡᱚᱢᱟ? ᱟᱵᱚ ᱢᱟ ᱡᱩᱢᱤᱫ ᱜᱮ ᱵᱟᱹᱱᱩᱜ ᱵᱚᱱ, ᱟᱵᱚ ᱢᱟᱵᱚᱱ ᱦᱟᱹᱴᱤᱧ ᱪᱟᱵᱟᱜ ᱠᱟᱱ᱾ ᱛᱚ ᱟᱨ ᱢᱤᱫᱴᱟᱝ ᱵᱚᱭᱦᱟ ᱱᱟᱜ ᱮ ᱠᱚᱢᱮᱱᱴ ᱟᱠᱟᱫ ᱛᱟᱵᱚᱣᱟ, ᱢᱚᱴᱩᱞᱟᱞ ᱦᱮᱢᱵᱨᱚᱢ᱾ ᱢᱚᱴᱩᱞᱟᱞ ᱦᱮᱢᱵᱨᱚᱢ ᱮ ᱠᱚᱢᱮᱱᱴ ᱟᱠᱟᱫ ᱛᱟᱵᱚᱣᱟ ᱵᱚᱭᱦᱟ, "JMM ᱥᱤᱨᱯ ᱡᱩᱞᱦᱟ ᱠᱟ ᱨᱟᱡᱽ ᱪᱟᱞᱟ ᱨᱟᱦᱟ ᱦᱮ᱾" ᱛᱚ ᱟᱹᱰᱤ ᱱᱟᱯᱟᱭ ᱵᱤᱱ ᱠᱚᱢᱮᱱᱴ ᱟᱠᱟᱫᱼᱟ ᱵᱚᱭᱦᱟ, ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ᱾ ᱛᱚ ᱡᱷᱚᱛᱚ ᱦᱚᱲᱟᱜ ᱠᱚᱢᱮᱱᱴ ᱜᱮ ᱱᱟᱦᱟᱜ ᱤᱧ ᱠᱩᱥᱤᱭᱟᱫᱟ᱾ ᱛᱚ ᱢᱤᱫᱴᱟᱝ ᱦᱚᱲ ᱩᱱᱤ ᱡᱮ ᱞᱟᱹᱭ ᱠᱮᱜᱼᱟᱭ, "ᱨᱚᱵᱤ ᱢᱟᱱᱰᱤ, ᱟᱢ ᱞᱮᱠᱟᱱ ᱦᱚᱲ ᱠᱚ ᱛᱟᱦᱮᱱ ᱠᱷᱟᱱ ᱫᱚ ᱡᱩᱢᱤᱫ ᱵᱟᱭ ᱦᱩᱭᱩᱜᱼᱟ᱾" ᱵᱟᱹᱵᱩ, ᱪᱮᱫ ᱤᱧ ᱵᱷᱩᱞ ᱟᱠᱟᱫᱼᱟ ᱚᱱᱟ ᱵᱟᱢ ᱞᱟᱹᱭ ᱞᱮᱠᱷᱟᱱ ᱫᱚ ᱪᱤᱠᱟᱹᱧ ᱵᱩᱡᱷᱟᱹᱣᱟ? ᱪᱮᱫ ᱤᱧ ᱵᱷᱩᱞ ᱟᱠᱟᱫᱼᱟ ᱚᱱᱟ ᱞᱟᱹᱭ ᱨᱩᱣᱟᱹᱲ ᱢᱮ᱾ ᱟᱨ ᱛᱟᱵᱚᱱ ᱦᱟᱸᱜ ᱱᱩᱭ ᱡᱟᱦᱟᱸᱭ ᱢᱚᱴᱩᱞᱟᱞ ᱦᱮᱢᱵᱨᱚᱢᱮ ᱠᱚᱢᱮᱱᱴ ᱟᱠᱟᱫᱼᱟ, "JMM ᱥᱤᱨᱯ ᱡᱩᱞᱦᱟ ᱠᱟ ᱨᱟᱡᱽ ᱪᱟᱞᱟ ᱨᱟᱦᱟ ᱦᱮ᱾" ᱛᱚ ᱡᱩᱞᱦᱟ ᱠᱟ ᱨᱟᱡᱽ ᱪᱟᱞᱟ ᱨᱟᱦᱟ ᱦᱮ, ᱱᱚᱣᱟᱧ ᱯᱟᱹᱛᱭᱟᱹᱜ ᱠᱟᱹᱱᱟᱹᱧ, ᱠᱤᱱᱛᱩ ᱪᱤᱠᱟᱹᱛᱮ ᱱᱚᱣᱟ ᱦᱩᱭᱩᱜ ᱠᱟᱱᱟ, ᱡᱩᱞᱦᱟ ᱠᱟ ᱨᱟᱡᱽ ᱠᱟᱭᱥᱮ ᱪᱟᱞᱟ ᱨᱟᱦᱟ ᱦᱮ, ᱭᱮ ᱛᱷᱚᱲᱟ ᱥᱚᱢᱚᱡᱷᱱᱮ ᱠᱤ ᱵᱟᱛ ᱦᱮ᱾ ᱢᱟᱱᱮ ᱱᱟᱦᱟᱜ ᱵᱩᱡᱷᱟᱹᱣ ᱨᱮᱱᱟᱜ ᱠᱟᱛᱷᱟ ᱠᱟᱱᱟ᱾ ᱟᱵᱚ ᱥᱟᱱᱛᱟᱲ ᱫᱚ ᱡᱩᱢᱤᱫ ᱵᱟᱹᱱᱩᱜ ᱵᱚᱱᱟ᱾ ᱟᱵᱚ ᱥᱟᱱᱛᱟᱲ ᱫᱚ ᱟᱵᱚ ᱟᱵᱚ ᱛᱮᱜᱮ ᱵᱚᱱ ᱦᱟᱹᱴᱤᱧ ᱪᱟᱵᱟᱜ ᱠᱟᱱᱟ᱾ ᱢᱟᱲᱟᱝ ᱛᱮᱭᱟᱜ ᱵᱷᱤᱰᱤᱭᱳ ᱨᱮᱦᱚᱸᱧ ᱞᱟᱹᱭ ᱟᱠᱟᱫᱼᱟ ᱟᱨ ᱛᱮᱦᱮᱧ ᱦᱚᱸᱧ ᱞᱟᱹᱭᱮᱫᱼᱟ, ᱟᱵᱚ ᱫᱚ ᱡᱟᱹᱛᱤ ᱨᱮᱵᱚᱱ ᱦᱟᱹᱴᱤᱧ ᱟᱠᱟᱱᱟ, ᱫᱷᱚᱨᱚᱢ ᱨᱮᱵᱚᱱ ᱦᱟᱹᱴᱤᱧ ᱟᱠᱟᱱᱟ, ᱡᱷᱚᱛᱚᱣᱟᱜ ᱨᱮᱵᱚᱱ ᱦᱟᱹᱴᱤᱧ ᱪᱟᱵᱟ ᱟᱠᱟᱱᱟ᱾ ᱟᱨ ᱵᱟᱨ ᱵᱟᱨ, ᱵᱟᱨ ᱵᱟᱨ ᱢᱮᱱ ᱦᱚᱸ ᱟᱹᱲᱤᱥ ᱜᱮᱢ ᱵᱩᱡᱷᱟᱹᱣᱟ ᱢᱤᱫᱴᱟᱝ ᱠᱟᱛᱷᱟ᱾ ᱛᱚ ᱠᱚᱢᱮᱱᱴ ᱢᱟᱵᱚᱱ ᱧᱮᱞ ᱵᱟᱲᱟ ᱠᱮᱜᱼᱟ, ᱱᱚᱜᱼᱚ ᱱᱚᱝᱠᱟ ᱟᱹᱰᱤ ᱦᱚᱲ ᱟᱹᱰᱤ ᱨᱚᱠᱚᱢ ᱠᱚ ᱠᱚᱢᱮᱱᱴᱟ, ᱟᱹᱣᱲᱤ ᱜᱮᱠᱚ ᱠᱚᱢᱮᱱᱴᱟ, ᱢᱟᱱᱮ ᱟᱹᱛᱷᱟᱹᱣᱲᱤ ᱜᱮ ᱡᱟᱦᱟᱸᱭ ᱤᱪᱪᱷᱟᱹᱭᱟ ᱚᱱᱟ ᱜᱮ ᱠᱚᱢᱮᱱᱴᱟᱭ᱾ ᱡᱮᱢᱚᱱ ᱩᱱᱤ ᱡᱟᱦᱟᱱᱟᱜ ᱠᱚᱢᱮᱱᱴ ᱟᱠᱟᱫ ᱡᱮ, "ᱨᱚᱵᱤ ᱢᱟᱱᱰᱤ, ᱟᱢ ᱞᱮᱠᱟᱱ ᱦᱚᱲ ᱠᱚ ᱛᱟᱦᱮᱱ ᱠᱷᱟᱱ ᱡᱩᱢᱤᱫ ᱵᱟᱝ ᱦᱩᱭ ᱫᱟᱲᱮᱭᱟᱜᱼᱟ᱾" ᱵᱚᱭᱦᱟ, ᱪᱮᱫ ᱠᱷᱟᱹᱛᱤᱨ ᱵᱟᱝ ᱦᱩᱭᱩᱜᱼᱟ? ᱪᱮᱫ ᱤᱧ ᱫᱩᱧ ᱵᱟᱹᱲᱤᱡ ᱟᱠᱟᱫ ᱛᱮ ᱱᱟᱦᱟᱜ ᱟᱢ ᱱᱚᱝᱠᱟᱢ ᱠᱚᱢᱮᱱᱴ ᱮᱫ ᱫᱚ? ᱱᱚᱰᱮ ᱴᱷᱤᱠᱟᱹᱜ ᱠᱟᱱᱟ ᱟᱢ ᱪᱮᱫ ᱦᱚᱸ ᱵᱟᱢ ᱨᱤᱯᱞᱟᱭ ᱞᱮᱜᱼᱟ, ᱢᱟᱱᱮ ᱤᱧ ᱱᱚᱰᱮᱧ ᱴᱷᱤᱠᱟᱹᱭᱟ ᱡᱮ ᱟᱢ ᱫᱚ ᱟᱹᱛᱷᱟᱹᱲᱤ ᱜᱮᱢ ᱠᱚᱢᱮᱱᱴ ᱟᱠᱟᱫᱼᱟ᱾ ᱱᱚᱝᱠᱟ ᱠᱚᱢᱮᱱᱴ ᱫᱚ ᱵᱟᱭ ᱵᱷᱟᱹᱜᱤᱭᱟ᱾ ᱟᱢ ᱡᱟᱦᱟᱸᱢ ᱠᱚᱢᱮᱱᱴᱟ, ᱩᱭᱦᱟᱹᱨ ᱵᱟᱲᱟ ᱠᱟᱛᱮ ᱠᱚᱢᱮᱱᱴ ᱢᱮ, ᱩᱭᱦᱟᱹᱨ ᱟᱹᱪᱩᱨ ᱠᱟᱛᱮ ᱠᱚᱢᱮᱱᱴ ᱢᱮ, ᱟᱨ ᱯᱩᱥᱴᱟᱹ ᱥᱟᱺᱦᱤᱡ ᱠᱚᱢᱮᱱᱴ ᱢᱮ, ᱡᱮᱢᱚᱱ ᱢᱤᱫᱴᱟᱝ ᱦᱚᱲᱮ ᱵᱩᱡᱷᱟᱹᱣ ᱫᱟᱲᱮᱭᱟᱜ ᱢᱟ᱾ ᱡᱮᱢᱚᱱ ᱵᱟᱫ ᱵᱟᱹᱠᱤ ᱠᱚ ᱠᱚᱢᱮᱱᱴ ᱟᱠᱟᱫ ᱱᱩᱠᱩ, ᱛᱤᱱᱟᱹᱜ ᱪᱮᱦᱨᱟ ᱵᱩᱡᱷᱟᱹᱣ ᱮᱱᱟ᱾ ᱢᱟᱱᱮ ᱤᱧ ᱫᱚ ᱱᱟᱦᱟᱜ ᱢᱟᱲᱟᱝ ᱛᱮᱦᱚᱸᱧ ᱞᱟᱹᱭ ᱟᱠᱟᱫᱼᱟ ᱡᱮ JMM support ᱦᱚᱸ ᱵᱟᱹᱧ ᱞᱟᱹᱭᱟ, ᱟᱨ BJP support ᱦᱚᱸ ᱵᱟᱹᱧ ᱞᱟᱹᱭᱟ, ᱟᱨ ᱱᱚᱣᱟ ᱠᱚᱝᱜᱨᱮᱥ ᱥᱟᱯᱳᱨᱴ ᱦᱚᱸ ᱵᱟᱹᱧ ᱞᱟᱹᱭᱟ᱾ ᱛᱚ ᱢᱟᱲᱟᱝ ᱨᱮᱱᱟᱜ ᱵᱷᱤᱰᱤᱭᱳ ᱨᱮᱢᱟᱧ ᱞᱟᱹᱭ ᱟᱠᱟᱫ ᱯᱮ ᱛᱟᱵᱚ ᱜᱮᱭᱟ ᱡᱮ ᱡᱟᱦᱟᱸᱭ ᱱᱟᱦᱟᱜ ᱵᱟᱨ ᱦᱚᱲ ᱠᱚ ᱥᱟᱵ ᱟᱠᱟᱫ ᱠᱤᱱᱟ, ᱜᱳᱰᱰᱟ ᱯᱩᱞᱤᱥ ᱡᱟᱦᱟᱱᱟᱜ ᱵᱟᱨ ᱦᱚᱲ ᱠᱚ ᱥᱟᱵ ᱟᱠᱟᱫ ᱠᱤᱱᱟ, ᱚᱱᱟ ᱦᱚᱸ ᱱᱤᱛᱚᱜ ᱠᱤᱪᱷᱩ ᱦᱚᱲ ᱠᱚ ᱯᱟᱹᱛᱭᱟᱹᱜ ᱠᱟᱱᱟ, ᱵᱟᱠᱚ ᱯᱟᱹᱛᱭᱟᱹᱜ ᱠᱟᱱᱟ, ᱚᱱᱟ ᱫᱚ ᱟᱯᱮ ᱪᱮᱛᱟᱱ ᱨᱮ ᱵᱷᱟᱹᱭ, ᱦᱮᱸ ᱪᱮ? ᱛᱚ ᱱᱤᱛᱚᱜ ᱱᱟᱦᱟᱜ ᱟᱨ ᱢᱤᱫᱴᱟᱝ ᱠᱞᱤᱯᱥ ᱱᱟᱦᱟᱜ ᱤᱧ ᱫᱮᱠᱷᱟᱣ ᱟᱯᱮ ᱛᱟᱵᱚ ᱞᱟᱹᱜᱤᱫᱼᱟ᱾ ᱱᱚᱣᱟ ᱧᱮᱞᱛᱮ ᱟᱯᱮ ᱪᱮᱫ ᱯᱮ ᱞᱟᱹᱭᱟ? ᱱᱚᱣᱟ ᱵᱷᱤᱰᱤᱭᱳ ᱠᱞᱤᱯᱥ ᱨᱮ ᱢᱤᱫᱴᱟᱝ ᱱᱟᱦᱟᱜ ᱵᱚᱭᱦᱟ ᱛᱟᱵᱚᱱ ᱨᱩᱯᱪᱟᱸᱫᱽ ᱢᱩᱨᱢᱩ, ᱨᱩᱯᱪᱟᱸᱫᱽ ᱢᱩᱨᱢᱩ ᱟᱡ ᱦᱚᱸ ᱱᱟᱦᱟᱜ ᱥᱤᱫᱩ ᱠᱟᱹᱱᱦᱩ ᱛᱟᱠᱚᱭᱤᱡ ᱵᱚᱝᱥᱚᱡᱽ ᱮ ᱞᱟᱹᱭᱩᱜ ᱠᱟᱱᱟ᱾ ᱛᱚ ᱡᱟᱦᱟᱸᱭ ᱱᱟᱦᱟᱜ ᱥᱩᱨ ᱠᱚᱨᱮᱱ ᱢᱮᱱᱟᱜ ᱯᱮᱭᱟ, ᱱᱚᱣᱟ ᱵᱷᱤᱰᱤᱭᱳ ᱡᱩᱫᱤ ᱯᱮ ᱧᱮᱞᱮᱫ ᱠᱷᱟᱱ ᱫᱚ ᱱᱟᱦᱟᱜ ᱞᱟᱹᱭ ᱛᱟᱵᱚᱱ ᱯᱮ, ᱱᱩᱭ ᱥᱟᱹᱨᱤᱜᱮ ᱥᱤᱫᱩ ᱠᱟᱹᱱᱦᱩ ᱵᱚᱝᱥᱚᱡᱽ ᱠᱟᱱᱟᱭ ᱥᱮ ᱵᱟᱝ? ᱴᱷᱤᱠ ᱜᱮᱭᱟ, ᱟᱡ ᱡᱚᱠᱷᱚᱱ ᱥᱤᱫᱩ ᱠᱟᱹᱱᱦᱩ ᱵᱚᱝᱥᱚᱡᱽ ᱮ ᱞᱟᱹᱭᱩᱜ ᱠᱟᱱᱟ, ᱤᱧ ᱫᱚ ᱱᱟᱦᱟᱜ ᱥᱤᱫᱩ ᱠᱟᱹᱱᱦᱩ ᱵᱚᱝᱥᱚᱡᱽ ᱢᱟᱱᱟᱣ ᱵᱟᱛᱟᱣ ᱠᱟᱛᱮ ᱜᱮ ᱱᱟᱦᱟᱜ ᱤᱧ ᱡᱚᱦᱟᱨᱟᱭ ᱠᱟᱱᱟ᱾ ᱛᱚ ᱫᱮᱞᱟ ᱩᱱᱤ ᱵᱚᱱ ᱧᱮᱞ ᱞᱮᱜᱮ, ᱩᱱᱤᱭᱟᱜ ᱠᱟᱛᱷᱟ ᱵᱚᱱ ᱟᱸᱡᱚᱢ ᱞᱮᱜᱮ ᱪᱮᱫ ᱮ ᱞᱟᱹᱭᱮᱜᱼᱟ᱾ ᱟᱨ ᱢᱟᱲᱟᱝ ᱱᱟᱦᱟᱜ ᱤᱧ ᱞᱟᱹᱭ ᱟᱯᱮ ᱠᱟᱱ ᱛᱟᱵᱚᱣᱟ, ᱱᱚᱣᱟ ᱠᱞᱤᱯᱥ ᱫᱚ ᱱᱟᱦᱟᱜ ᱤᱧ ᱫᱟ ᱞᱚᱵᱤᱨ ᱤᱭᱩᱴᱩᱵᱽ ᱪᱮᱱᱮᱞ ᱨᱤᱧ ᱧᱟᱢ ᱟᱠᱟᱫᱼᱟ᱾ ᱱᱚᱣᱟ ᱫᱚ ᱱᱟᱦᱟᱜ ᱥᱚᱨᱴ ᱵᱷᱤᱰᱤᱭᱳ ᱠᱟᱱᱟ, ᱥᱚᱨᱴ ᱵᱷᱤᱰᱤᱭᱳ ᱱᱟᱦᱟᱜ ᱮ ᱟᱲᱟᱜ ᱞᱮᱜᱼᱟ᱾ ᱛᱚ ᱡᱟᱠ, ᱢᱚᱴᱟᱢᱩᱴᱤ ᱤᱧᱤᱧ ᱧᱟᱢ ᱟᱠᱟᱫ ᱛᱮᱜᱮ ᱱᱟᱦᱟᱜ ᱟᱯᱮ ᱱᱟᱦᱟᱜ ᱤᱧ ᱧᱮᱞ ᱦᱚᱪᱚᱭᱮᱫ ᱯᱮ ᱛᱟᱵᱚᱣᱟ᱾ ᱟᱨ ᱥᱟᱹᱨᱤ ᱠᱟᱛᱷᱟ, ᱚᱠᱟ ᱠᱷᱟᱹᱞᱤ ᱠᱟᱛᱷᱟ, ᱵᱩᱜᱤ ᱵᱟᱹᱲᱤᱡ ᱟᱯᱮ ᱜᱮ ᱵᱤᱪᱟᱹᱨ ᱛᱟᱵᱚᱱ ᱯᱮ ᱟᱨ ᱠᱚᱢᱮᱱᱴ ᱯᱮ᱾ ᱟᱨ ᱡᱟᱦᱟᱸ ᱜᱮᱯᱮ ᱠᱚᱢᱮᱱᱴᱟ, ᱡᱮᱢᱚᱱ ᱤᱧᱤᱧ ᱵᱩᱡᱷᱟᱹᱣ ᱫᱟᱲᱮᱭᱟᱜ ᱢᱟ᱾ ᱞᱟᱹᱭᱟᱯᱮ ᱡᱩᱫᱤ ᱟᱢᱮᱢ ᱵᱷᱩᱞ ᱟᱠᱟᱫᱼᱟ, ᱛᱚ ᱚᱱᱟ ᱯᱩᱥᱴᱟᱹᱣ ᱥᱟᱺᱦᱤᱡ ᱞᱟᱹᱭ ᱯᱮ, ᱚᱱᱟ ᱯᱩᱥᱴᱟᱹᱣ ᱥᱟᱺᱦᱤᱡ ᱞᱟᱹᱭ ᱯᱮ ᱡᱮ ᱪᱮᱫ ᱤᱧ ᱵᱷᱩᱞ ᱟᱠᱟᱫᱼᱟ, ᱦᱮᱸ ᱪᱮ? ᱛᱚ ᱫᱮᱞᱟ ᱵᱟᱝ ᱰᱮᱨᱤ ᱠᱟᱛᱮ ᱟᱫᱚ ᱨᱩᱯᱪᱟᱸᱫᱽ ᱜᱚᱢᱠᱮ ᱛᱟᱵᱚᱱ ᱪᱮᱫ ᱱᱟᱦᱟᱜ ᱮ ᱞᱟᱹᱭ ᱥᱚᱫᱚᱨ ᱟᱠᱟᱫᱼᱟ, ᱡᱟᱦᱟᱸ ᱠᱤ ᱫᱟ ᱞᱚᱵᱤᱨ ᱤᱭᱩᱴᱩᱵᱽ ᱪᱮᱱᱮᱞ ᱨᱮ ᱢᱮᱱᱟᱜᱼᱟ, ᱟᱯᱮ ᱦᱚᱸ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱱᱚᱣᱟ ᱫᱚ ᱥᱚᱨᱴ ᱨᱮ ᱱᱟᱦᱟᱜ ᱢᱮᱱᱟᱜᱼᱟ᱾ ᱛᱚ ᱟᱸᱡᱚᱢ ᱩᱛᱟᱹᱨ ᱞᱮᱜᱮ ᱵᱚᱱ᱾ ᱛᱚᱵᱮ ᱦᱚᱞᱟᱱᱟᱜ ᱵᱷᱚᱜᱽᱱᱟᱰᱤ ᱨᱮ ᱚᱠᱟ ᱜᱷᱟᱴᱱᱟ ᱦᱩᱭᱮᱱ, ᱚᱱᱟ ᱟᱹᱰᱤ ᱠᱟᱡᱟᱠ ᱵᱷᱤᱰᱤᱭᱳ ᱨᱮ ᱵᱷᱟᱭᱨᱟᱞᱚᱜ ᱠᱟᱱᱟ᱾ ᱚᱱᱟ ᱤᱭᱟᱹᱛᱮ ᱫᱟᱫᱟ ᱨᱩᱯᱪᱟᱸᱫᱽ ᱴᱷᱮᱱ ᱦᱮᱡ ᱟᱠᱟᱱᱟ᱾ ᱟᱫᱚ ᱱᱩᱭ ᱴᱷᱮᱱ ᱠᱷᱚᱱ ᱵᱚᱱ ᱵᱟᱲᱟᱭᱟ ᱡᱮ ᱦᱚᱞᱟ ᱚᱱᱟ ᱜᱷᱟᱴᱱᱟ ᱦᱩᱭᱱᱟ, ᱚᱱᱟ ᱪᱮᱫ ᱞᱮᱠᱟ ᱫᱷᱟᱨᱟᱛᱮ ᱦᱩᱭᱱᱟ᱾ ᱛᱚᱵᱮ ᱢᱟᱥᱮ ᱨᱩᱯᱪᱟᱸᱫᱽ ᱫᱟ, ᱟᱢ ᱵᱚᱝᱥᱚᱡᱽ ᱯᱚᱨᱤᱵᱟᱨ ᱨᱮᱱ ᱠᱟᱱᱟᱢ, ᱟᱨ ᱦᱚᱞᱟᱱᱟᱜ ᱪᱮᱫ ᱞᱮᱠᱟ ᱜᱷᱟᱴᱱᱟ ᱦᱩᱭᱱᱟ, ᱚᱱᱟ ᱵᱟᱵᱚᱛ ᱛᱷᱚᱲᱟ ᱜᱟᱱ ᱟᱢ ᱞᱟᱹᱭ ᱛᱟᱵᱚᱱ ᱢᱮᱥᱮ᱾ ᱡᱚᱛᱚ ᱠᱚ ᱡᱚᱦᱟᱨ᱾ ᱤᱧ ᱥᱤᱫᱩ ᱠᱟᱹᱱᱦᱩ ᱵᱚᱝᱥᱚᱡᱽ ᱛᱩᱨᱩᱭᱟᱜ ᱯᱤᱲᱦᱤ ᱨᱮᱱ ᱤᱧᱟᱹᱜ ᱧᱩᱛᱩᱢ ᱨᱩᱯᱪᱟᱸᱫᱽ ᱢᱩᱨᱢᱩ᱾ ᱦᱚᱞᱟᱱᱟᱜ ᱜᱷᱚᱴᱚᱱᱟ ᱚᱠᱟ ᱡᱮ ᱦᱩᱭᱮᱱ, ᱚᱠᱟ ᱯᱟᱹᱦᱤᱞ ᱠᱷᱚᱱ ᱦᱩᱭᱩᱜ ᱠᱟᱱ ᱛᱟᱦᱮᱱ, ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱩ ᱡᱷᱟᱱᱚᱣᱟᱜ ᱦᱩᱞ ᱫᱤᱵᱚᱥ ᱚᱠᱟ ᱢᱚᱡᱽ ᱟᱨ ᱱᱟᱯᱟᱭ ᱛᱮ ᱢᱟᱱᱟᱣ ᱠᱟᱱ ᱛᱟᱦᱮᱱ, ᱛᱮᱦᱮᱧ 2025 ᱨᱮ ᱱᱚᱣᱟ ᱜᱷᱚᱴᱚᱱᱟ ᱥᱮ ᱱᱚᱣᱟ ᱯᱨᱳᱜᱨᱟᱢ ᱫᱚ ᱵᱟᱞᱮ ᱠᱩᱥᱤᱭᱟᱫᱟ᱾ ᱱᱚᱣᱟ ᱤᱭᱟᱹᱛᱮ ᱵᱟᱞᱮ ᱠᱩᱥᱤᱭᱟᱫᱟ, ᱫᱮᱥ ᱫᱤᱥᱚᱢ ᱠᱷᱚᱱ ᱦᱚᱲ ᱠᱚ ᱦᱮᱡ ᱥᱮᱴᱮᱨᱚᱜ ᱠᱟᱱᱟ ᱟᱨ ᱠᱚ ᱯᱩᱡᱟᱹ ᱯᱟᱴ ᱫᱟ᱾ ᱟᱨ ᱦᱚᱞᱟ ᱫᱚ ᱪᱮᱫᱟᱜ ᱵᱚᱱᱫᱚ ᱛᱟᱦᱮᱸ ᱠᱟᱱᱟ? ᱱᱚᱣᱟ ᱨᱮᱭᱟᱜ ᱢᱮᱱ ᱵᱚᱱᱫ ᱠᱟᱨᱚᱱ ᱫᱚ ᱥᱤᱫᱚ ᱠᱟᱹᱱᱦᱩ, ᱢᱚᱱᱰᱚᱞ ᱢᱩᱨᱢᱩ ᱦᱚᱛᱮᱛᱮ ᱵᱚᱱᱫ ᱦᱩᱭ ᱞᱮᱱᱟ ᱟᱨ ᱡᱷᱟᱜᱽᱲᱟ ᱡᱷᱧᱡᱚᱴ ᱩᱱᱤ ᱦᱚᱛᱮᱛᱮ ᱮᱦᱚᱵ ᱞᱮᱱᱟ᱾ ᱦᱮᱸ, ᱟᱪᱪᱷᱟ ᱫᱟᱫᱟ, ᱟᱯᱮ ᱢᱟ ᱦᱚᱞᱟ ᱥᱚᱨᱠᱟᱨᱤ ᱢᱚᱧᱪ ᱨᱮᱧ ᱧᱮᱞ ᱞᱮᱫ ᱯᱮᱭᱟ, ᱟᱨ ᱥᱚᱨᱠᱟᱨᱤ ᱢᱚᱧᱪ ᱨᱮ ᱟᱯᱮ ᱟᱹᱰᱤ ᱢᱚᱡᱽ ᱠᱚ ᱢᱟᱱ ᱥᱚᱱᱢᱟᱱ ᱠᱮᱫ ᱯᱮᱭᱟ᱾ ᱟᱫᱚ ᱚᱱᱟ ᱦᱚᱸ ᱛᱷᱚᱲᱟ ᱜᱟᱱ ᱛᱷᱚᱲᱟ ᱡᱤᱠᱨᱟᱹᱭ ᱢᱮ᱾ ᱟᱞᱮ ᱫᱚ ᱱᱚᱣᱟ ᱤᱭᱟᱹᱛᱮ ᱟᱞᱮ ᱫᱚ ᱡᱷᱟᱲᱠᱷᱚᱸᱰ ᱥᱚᱨᱠᱟᱨ ᱥᱟᱞᱟᱜ ᱢᱮᱱᱟᱜ ᱞᱮᱭᱟ ᱟᱨ ᱡᱷᱟᱲᱠᱷᱚᱸᱰ ᱥᱚᱨᱠᱟᱨ ᱥᱟᱞᱟᱜ ᱞᱮ ᱛᱟᱦᱮᱱᱟ, ᱟᱨ ᱚᱱᱟ ᱤᱭᱟᱹᱛᱮ ᱟᱞᱮ ᱥᱚᱨᱠᱟᱨᱟᱜ ᱢᱚᱧᱪ ᱨᱮᱠᱚ ᱤᱫᱤ ᱠᱮᱫ ᱞᱮᱭᱟ ᱟᱨ ᱠᱚ ᱢᱟᱱ ᱥᱚᱱᱢᱟᱱ ᱠᱮᱫ ᱞᱮᱭᱟ᱾ ᱟᱪᱪᱷᱟ, ᱨᱩᱯᱪᱟᱸᱫᱽ ᱫᱟ, ᱚᱠᱟ ᱱᱚᱣᱟ ᱜᱷᱚᱴᱱᱟ ᱦᱩᱭᱮᱱ, ᱚᱱᱟ ᱜᱷᱚᱴᱱᱟ ᱨᱮᱱ ᱡᱤᱢᱮᱫᱟᱨ ᱫᱚ ᱚᱠᱚᱭ ᱠᱟᱱᱟ ᱠᱚ? ᱱᱚᱣᱟ ᱨᱮ ᱡᱤᱢᱮᱫᱟᱨᱤ ᱦᱚᱞᱟᱱᱟᱜ ᱜᱷᱚᱴᱱᱟ ᱨᱮ ᱢᱚᱱᱰᱚᱞ ᱢᱩᱨᱢᱩ ᱟᱨ ᱚᱱᱟ ᱨᱮᱱ ᱚᱥᱟᱢᱟᱡᱤᱠ ᱦᱚᱲ ᱦᱚᱛᱮᱛᱮ ᱦᱚᱞᱟᱱᱟᱜ ᱜᱷᱚᱴᱱᱟ ᱦᱩᱭᱮᱱᱟ᱾ ᱛᱚ ᱟᱥᱟᱭᱟᱹᱧ ᱡᱷᱚᱛᱚ ᱜᱮ ᱱᱟᱦᱟᱜ ᱵᱚᱱ ᱧᱮᱞ ᱠᱮᱜᱼᱟ, ᱟᱸᱡᱚᱢ ᱠᱮᱜᱼᱟ ᱵᱚᱱ ᱪᱮᱫ ᱮ ᱞᱟᱹᱭ ᱠᱮᱜᱼᱟ ᱥᱤᱫᱩ ᱠᱟᱹᱱᱦᱩ ᱛᱟᱹᱠᱤᱱ ᱨᱮᱱ ᱪᱷᱚᱴᱷᱟ ᱵᱚᱝᱥᱚᱡᱽ ᱨᱩᱯᱪᱟᱸᱫᱽ ᱢᱩᱨᱢᱩ᱾ ᱛᱚ ᱛᱮᱦᱮᱧᱟᱜ ᱢᱚᱠᱥᱚᱫ ᱫᱚ ᱛᱟᱦᱮᱸ ᱠᱟᱱᱟ ᱱᱚᱣᱟ ᱜᱮ ᱱᱟᱦᱟᱜ ᱛᱟᱵᱚᱱ, ᱱᱚᱣᱟ ᱟᱯᱮ ᱴᱷᱮᱱ ᱥᱚᱫᱚᱨ ᱨᱮᱱᱟᱜ᱾ ᱛᱚ ᱢᱤᱫᱴᱟᱝ ᱵᱚᱝᱥᱚᱡᱽ ᱱᱟᱦᱟᱜ ᱡᱟᱦᱟᱸᱭ ᱱᱟᱦᱟᱜ ᱢᱚᱱᱰᱚᱞ ᱢᱩᱨᱢᱩ, ᱩᱱᱤ ᱪᱮᱫ ᱮ ᱠᱟᱹᱢᱤ ᱠᱟᱱᱟ, ᱟᱨ ᱢᱤᱫᱴᱟᱝ ᱵᱚᱝᱥᱚᱡᱽ ᱨᱩᱯᱪᱟᱸᱫᱽ ᱢᱩᱨᱢᱩ, ᱱᱩᱭ ᱪᱮᱫ ᱮ ᱠᱟᱹᱢᱤ ᱠᱟᱱᱟ? ᱢᱚᱱᱰᱚᱞ ᱢᱩᱨᱢᱩ ᱵᱮᱥ ᱮ ᱠᱟᱹᱢᱤ ᱠᱟᱱᱟ ᱥᱮ ᱨᱩᱯᱪᱟᱸᱫᱽ ᱢᱩᱨᱢᱩ ᱵᱮᱥ ᱮ ᱠᱟᱹᱢᱤ ᱠᱟᱱᱟ? ᱱᱚᱣᱟ ᱫᱚ ᱱᱟᱦᱟᱜ ᱟᱯᱮ ᱜᱮ ᱠᱚᱢᱮᱱᱴ ᱫᱟᱨᱟᱭ ᱛᱮ ᱵᱟᱰᱟᱭ ᱦᱚᱪᱚᱧ ᱛᱟᱵᱚᱱ ᱯᱮ᱾ ᱟᱯᱮᱭᱟᱜ ᱠᱚᱢᱮᱱᱴ ᱛᱟᱺᱜᱤ ᱨᱤᱧ ᱛᱟᱦᱮᱱᱟ ᱤᱧ ᱫᱚ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱦᱩᱞᱥᱟᱹᱭ ᱡᱚᱦᱟᱨ᱾